ᱡᱚᱛᱚ ᱠᱚ ᱥᱟᱹᱜᱩᱱ ᱫᱟᱨᱟᱢ ᱱᱚᱣᱟ ᱡᱟᱦᱮᱨ ᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱚᱵᱮ ᱟᱵᱚ ᱛᱮᱦᱮᱧ ᱵᱚᱱ ᱠᱟᱛᱷᱟᱜᱼᱟ ᱨᱚᱛᱷᱚ ᱡᱟᱛᱨᱟ ᱵᱤᱥᱚᱭ ᱤᱫᱤ ᱠᱟᱛᱮ᱾ ᱨᱚᱛᱷᱚ ᱡᱟᱛᱨᱟ ᱟᱵᱚ ᱩᱲᱤᱥᱥᱟ ᱨᱮ ᱡᱚᱛᱚ ᱠᱷᱚᱱᱟᱜ ᱢᱟᱨᱟᱝ ᱯᱚᱨᱚᱵᱽ ᱦᱩᱭᱩᱜ ᱛᱟᱠᱚᱣᱟ ᱟᱨ ᱢᱟᱨᱟᱝ ᱵᱚᱸᱜᱟ ᱦᱩᱭᱩᱜ ᱛᱟᱠᱚᱣᱟ ᱟᱨ ᱡᱚᱛᱚ ᱠᱷᱚᱱᱟᱜ ᱢᱟᱨᱟᱝ ᱛᱤᱨᱛᱷᱚ ᱥᱛᱷᱟᱱ ᱦᱩᱭᱩᱜ ᱠᱟᱱᱟ ᱨᱚᱛᱷᱚ ᱡᱟᱛᱨᱟ᱾ ᱟᱨ ᱯᱩᱨᱤ ᱨᱮ ᱦᱩᱭᱩᱜᱼᱟ ᱚᱱᱟ᱾ ᱡᱚᱛᱚ ᱠᱷᱚᱱᱟᱜ ᱢᱟᱱᱮ ᱟᱵᱚ ᱩᱲᱤᱥᱥᱟ ᱨᱮ ᱜᱚᱨᱵᱚ ᱨᱮᱭᱟᱜ ᱫᱚ ᱦᱩᱭᱩᱜ ᱠᱟᱱᱟ ᱨᱚᱛᱷᱚ ᱡᱟᱛᱨᱟ᱾ ᱛᱚ ᱚᱱᱟ ᱞᱟᱹᱜᱤᱫ ᱛᱮ ᱥᱚ ᱥᱚ ᱢᱟ ᱵᱟᱝᱟ, ᱢᱟᱱᱮ ᱠᱳᱴᱤ ᱠᱳᱴᱤ ᱦᱚᱲ ᱠᱚ ᱪᱟᱞᱟᱜ ᱠᱟᱱᱟ ᱠᱚ᱾ ᱚᱱᱟ ᱦᱚᱸ ᱢᱟᱱᱮ ᱡᱷᱚᱛᱚ ᱥᱴᱮᱴ ᱠᱷᱚᱱᱟᱜ ᱡᱮ ᱚᱸᱰᱮ ᱧᱮᱧᱮᱞ ᱠᱚ ᱪᱟᱞᱟᱜ ᱞᱟᱹᱜᱤᱫ ᱛᱮ, ᱫᱚᱨᱥᱚᱱ ᱦᱤᱡᱩᱜ ᱞᱟᱹᱜᱤᱫ ᱛᱮ, ᱡᱮ ᱴᱨᱮᱱ ᱠᱚ, ᱵᱚᱥ ᱠᱚ ᱡᱷᱚᱛᱚ ᱯᱷᱨᱤᱜ ᱠᱟᱱᱟ᱾ ᱟᱪᱪᱷᱟ, ᱱᱚᱣᱟ ᱦᱚᱸ ᱛᱚ ᱥᱚᱨᱠᱟᱨ ᱜᱮ ᱵᱮᱱᱟᱣᱮᱫᱼᱟ, ᱩᱲᱤᱥᱥᱟ ᱥᱚᱨᱠᱟᱨ ᱜᱮ ᱵᱮᱱᱟᱣᱮᱫᱼᱟ᱾ ᱟᱨ ᱡᱷᱚᱛᱚ ᱥᱴᱮᱴ ᱠᱷᱚᱱᱟᱜ ᱦᱤᱡᱩᱜ ᱢᱟᱱᱮ ᱫᱚ ᱱᱚᱣᱟ ᱦᱚᱸ ᱛᱚ ᱢᱟᱱᱮ ᱟᱵᱚ ᱵᱷᱟᱨᱚᱛ ᱥᱚᱨᱠᱟᱨ ᱠᱚᱜᱮ ᱵᱮᱱᱟᱣᱮᱫᱼᱟ ᱱᱟᱦᱟᱜ᱾ ᱛᱚ ᱟᱵᱚ ᱥᱟᱱᱛᱟᱲ ᱦᱚᱲ ᱞᱩᱜᱩ ᱵᱩᱨᱩ ᱠᱚ ᱟᱨ ᱯᱟᱨᱟᱥᱱᱟᱛᱷ ᱢᱟᱨᱟᱝ ᱵᱩᱨᱩ ᱠᱚ, ᱚᱸᱰᱮ ᱛᱚ ᱟᱵᱚ ᱥᱟᱱᱛᱟᱲ ᱡᱷᱚᱛᱚ ᱠᱷᱚᱱᱟᱜ ᱢᱟᱨᱟᱝ ᱵᱚᱸᱜᱟ ᱦᱩᱭᱩᱜᱼᱟ, ᱡᱷᱚᱛᱚ ᱠᱷᱚᱱᱟᱜ ᱢᱟᱨᱟᱝ ᱛᱤᱨᱛᱷᱚ ᱥᱛᱷᱟᱱ ᱦᱩᱭᱩᱜ ᱠᱟᱱᱟ᱾ ᱛᱚ ᱱᱚᱣᱟ ᱠᱚᱨᱮ ᱟᱵᱚ ᱢᱟᱱᱮ ᱚᱞᱜᱟ ᱥᱴᱮᱴ ᱠᱷᱚᱱᱟᱜ ᱦᱤᱡᱩᱜ ᱞᱟᱹᱜᱤᱫ ᱛᱮ ᱡᱮ ᱥᱚᱨᱠᱟᱨ, ᱚᱸᱰᱮᱱᱤᱡ ᱥᱚᱨᱠᱟᱨ ᱦᱩᱭᱮᱱ ᱟᱨ ᱵᱟᱝ ᱵᱟᱦᱨᱮ ᱟᱵᱚ ᱡᱮᱢᱚᱱ ᱵᱷᱟᱨᱚᱛ ᱨᱤᱱᱤᱡ ᱥᱚᱨᱠᱟᱨ ᱦᱩᱭᱮᱱ, ᱡᱮ ᱚᱸᱰᱮ ᱫᱟᱬᱟᱱ ᱞᱟᱹᱜᱤᱫ ᱦᱚᱲ ᱧᱮᱧᱮᱞ ᱞᱟᱹᱜᱤᱫ ᱪᱮᱫᱟᱜ ᱵᱟᱠᱚ, ᱢᱟᱱᱮ ᱴᱨᱮᱱ ᱵᱤ ᱦᱩᱭᱮᱱ, ᱵᱚᱥ ᱵᱤ ᱦᱩᱭᱮᱱ, ᱡᱟᱦᱟᱱᱟᱜ ᱥᱩᱵᱤᱫᱷᱟ ᱜᱮ ᱪᱟᱞᱟᱜ ᱞᱟᱹᱜᱤᱫ ᱛᱮ, ᱢᱮᱱᱫᱚ ᱦᱚᱲ ᱟᱨᱟᱢ ᱛᱮ ᱪᱟᱞᱟᱜ ᱢᱟᱠᱚ, ᱧᱮᱞ ᱟᱹᱜᱩᱭ ᱢᱟᱠᱚ, ᱫᱚᱨᱥᱚᱱ ᱦᱤᱡᱩᱜ ᱢᱟᱠᱚ, ᱪᱮᱫᱟᱜ ᱱᱚᱣᱟ ᱥᱩᱵᱤᱫᱷᱟ ᱠᱚ ᱵᱟᱝ ᱦᱩᱭᱩᱜ ᱠᱟᱱᱟ? ᱢᱮᱱᱫᱚ ᱪᱷᱟᱹᱛᱤᱠ ᱞᱟᱹᱜᱤᱫ ᱫᱚ ᱡᱷᱚᱛᱚᱣᱟᱜ ᱦᱩᱭᱩᱜ ᱠᱟᱱᱟ, ᱢᱮᱱᱠᱷᱟᱱ ᱟᱵᱚ ᱞᱟᱹᱜᱤᱫ ᱫᱚ ᱪᱮᱫᱟᱜ ᱵᱟᱝ ᱦᱩᱭᱩᱜ ᱠᱟᱱᱟ? ᱱᱚᱣᱟ ᱟᱹᱰᱤ ᱢᱟᱨᱟᱝ ᱢᱟᱱᱮ ᱠᱩᱠᱞᱤ ᱨᱮᱭᱟᱜ ᱠᱟᱛᱷᱟ ᱛᱟᱦᱮᱸ ᱠᱟᱱᱟ᱾ ᱚᱸᱰᱮ ᱢᱟᱱᱮ ᱦᱚᱲ ᱱᱩᱱᱟᱹᱜ ᱠᱚ ᱜᱮᱫᱟᱨᱤᱝ ᱠᱟᱱᱟ ᱠᱚ, ᱢᱟᱱᱮ ᱪᱮᱫ ᱠᱚ ᱢᱮᱱᱟ ᱠᱚ, ᱥᱟᱸᱜᱮ ᱦᱚᱲᱮᱢ ᱪᱟᱞᱟᱣ ᱞᱮᱱᱠᱷᱟᱱ ᱫᱚ ᱵᱚᱸᱜᱟ ᱴᱷᱮᱱ ᱫᱚᱨᱥᱚᱱ ᱫᱚ ᱵᱟᱝ ᱦᱩᱭᱩᱜᱼᱟ, ᱟᱨ ᱵᱟᱝ ᱚᱸᱰᱮ ᱵᱮᱥᱛᱮ ᱫᱟᱬᱟ ᱦᱚᱸ ᱵᱟᱝ ᱦᱩᱭᱩᱜᱼᱟ᱾ ᱠᱷᱟᱹᱞᱤ ᱪᱟᱞᱟᱜ ᱟᱢ, ᱨᱮᱰᱮᱫ ᱛᱩᱠᱩᱡᱚᱜ ᱞᱟᱹᱜᱤᱫ ᱛᱮ ᱦᱟᱱᱮᱢ ᱪᱟᱞᱟᱜᱼᱟ᱾ ᱢᱮᱱᱠᱷᱟᱱ ᱟᱵᱚ ᱫᱚ ᱡᱟᱦᱟᱸ ᱛᱤᱱᱟᱹᱜ ᱦᱚᱲᱮᱢ ᱪᱟᱞᱟᱜ ᱨᱮᱦᱚᱸ ᱜᱮ, ᱯᱨᱟᱭ ᱞᱩᱜᱩ ᱵᱩᱨᱩ ᱦᱩᱭᱮᱱ ᱟᱨ ᱵᱟᱝ ᱯᱟᱨᱟᱥᱱᱟᱛᱷ ᱢᱟᱨᱟᱝ ᱵᱩᱨᱩ ᱦᱩᱭᱮᱱ, ᱚᱸᱰᱮ ᱫᱚ ᱡᱟᱦᱟᱸ ᱛᱤᱱᱟᱹᱜ ᱦᱚᱲ ᱠᱚ ᱪᱟᱞᱟᱜ ᱨᱮᱦᱚᱸ, ᱢᱟᱱᱮ, ᱠᱟᱹᱴᱤᱡ ᱛᱟᱞᱟᱝ ᱦᱚᱸ ᱵᱟᱠᱚ ᱨᱮᱰᱮᱫ ᱯᱮᱰᱮᱫ ᱠᱚᱣᱟ᱾ ᱵᱤᱨ ᱨᱮᱫᱚ ᱦᱳᱭ ᱚᱠᱚᱭ ᱨᱮᱰᱮᱫᱚᱜᱼᱟ, ᱩᱱᱟᱹᱜ ᱢᱟᱨᱟᱝ ᱵᱤᱨ ᱨᱮᱢ ᱫᱟᱬᱟᱱ ᱠᱷᱟᱱ ᱫᱚ᱾ ᱟᱨ ᱱᱚᱰᱮ ᱫᱚ ᱢᱤᱫᱴᱤᱡ ᱦᱩᱰᱤᱧ ᱦᱩᱰᱤᱧ ᱡᱟᱭᱜᱟ ᱢᱮᱱ ᱞᱮᱠᱷᱟᱱ ᱫᱚ ᱠᱷᱟᱹᱞᱤ ᱪᱟᱞᱟᱜ ᱟᱨ ᱦᱤᱡᱩᱜ ᱜᱮ᱾ ᱟᱫᱚ ᱱᱚᱣᱟ ᱟᱹᱰᱤᱜᱟᱱ ᱠᱩᱠᱞᱤ ᱦᱤᱡᱩᱜᱼᱟ ᱢᱚᱱᱮ ᱨᱮᱦᱚᱸ, ᱟᱨ ᱟᱵᱚ ᱥᱟᱶᱛᱟ ᱥᱩᱥᱟᱹᱨ ᱡᱟᱹᱛᱤ ᱠᱚᱵᱚᱱ ᱞᱟᱦᱟ ᱟᱠᱟᱱ ᱛᱟᱵᱚᱱᱟ ᱢᱟᱲᱟᱝ ᱠᱚ, ᱡᱮ ᱚᱞ ᱛᱚᱞ ᱛᱮ ᱦᱩᱭᱮᱱ, ᱵᱩᱫᱽᱫᱷᱤ ᱫᱟᱲᱮ ᱛᱮ ᱦᱩᱭᱮᱱ, ᱴᱟᱠᱟ ᱯᱩᱭᱥᱟᱹ ᱛᱮ ᱦᱩᱭᱮᱱ, ᱡᱮᱛᱮ ᱜᱮ ᱵᱮᱥ ᱢᱟᱨᱟᱝ ᱠᱟᱱ ᱛᱟᱵᱚᱱᱟ᱾ ᱱᱚᱜᱼᱚ ᱱᱟ ᱠᱚ ᱵᱮᱵᱚᱥᱛᱷᱟ ᱪᱮᱫ ᱞᱮᱠᱟᱨᱮ ᱦᱩᱭᱩᱜᱼᱟ, ᱚᱱᱟ ᱠᱚ ᱟᱯᱮ ᱢᱟᱲᱟᱝ ᱥᱮᱫ ᱠᱟᱛᱷᱟ ᱠᱚ ᱤᱫᱤ ᱯᱮ, ᱱᱮᱛᱟ ᱮᱢᱮᱞ ᱠᱚᱴᱷᱮᱱ ᱠᱟᱛᱷᱟ ᱠᱚ ᱫᱚᱦᱚᱭ ᱛᱟᱵᱚᱱ ᱯᱮ᱾ ᱚᱱᱟ ᱥᱟᱞᱟᱜ ᱛᱮ ᱟᱵᱚ ᱢᱟᱨᱟᱝ ᱢᱚᱱᱛᱨᱤ ᱠᱚᱴᱷᱮᱱ ᱠᱚ ᱟᱨ ᱥᱚᱨᱠᱟᱨ ᱠᱚᱴᱷᱮᱱ ᱦᱚᱸ ᱫᱟᱹᱵᱤ ᱫᱚᱦᱚᱭ ᱫᱚᱨᱠᱟᱨ ᱡᱮ ᱡᱷᱚᱛᱚ ᱡᱟᱭᱜᱟ ᱨᱮ ᱦᱩᱭᱩᱜ ᱠᱟᱱᱟ, ᱟᱵᱚ ᱥᱟᱱᱛᱟᱲᱟᱜ ᱨᱮᱫᱚ ᱱᱚᱣᱟ ᱥᱤᱥᱴᱮᱢᱮᱴᱤᱠ ᱵᱟᱭ ᱦᱩᱭᱩᱜ ᱠᱟᱱᱟ᱾ ᱚᱱᱟ ᱥᱟᱞᱟᱜ ᱛᱮ ᱡᱮ ᱪᱷᱟᱹᱛᱤᱠ ᱡᱟᱹᱛᱤ ᱠᱚᱣᱟᱜ ᱚᱠᱟ ᱠᱚᱨᱮ ᱛᱤᱨᱛᱷᱚ ᱥᱛᱷᱟᱱ ᱢᱮᱱᱟᱜᱼᱟ, ᱚᱸᱰᱮ ᱰᱮᱵᱷᱞᱚᱯᱢᱮᱱᱴ ᱟᱹᱰᱤ ᱪᱮᱦᱨᱟ ᱵᱮᱱᱟᱣ ᱟᱠᱟᱫᱼᱟ᱾ ᱚᱱᱟ ᱥᱟᱞᱟᱜ ᱛᱮ ᱡᱮ ᱚᱸᱰᱮ ᱪᱟᱞᱟᱜ ᱥᱩᱵᱤᱫᱷᱟ ᱠᱚᱦᱚᱸ ᱟᱨ ᱟᱹᱰᱤ ᱮᱢᱟᱱ ᱛᱮᱢᱟᱱ ᱡᱤᱱᱤᱥ ᱦᱚᱸ ᱴᱟᱠᱟ ᱠᱷᱚᱨᱪᱚᱭᱮᱫᱼᱟ᱾ ᱡᱮ ᱵᱷᱚᱲᱮ ᱢᱚᱦᱟᱠᱩᱢᱵᱷᱚ ᱢᱮᱞᱟ ᱦᱩᱭᱮᱱᱟ ᱚᱸᱰᱮ, ᱩᱱᱟᱹᱜ ᱫᱤᱱ ᱦᱩᱭᱱᱟ, ᱩᱱᱟᱹᱜ ᱫᱤᱱ ᱦᱩᱭᱱᱟ ᱚᱸᱰᱮ, ᱥᱚᱦᱚ ᱥᱚᱦᱚ ᱦᱚᱲ ᱠᱚ ᱪᱟᱞᱟᱜ ᱠᱟᱱᱟ, ᱡᱷᱚᱛᱚ ᱠᱤᱪᱷᱩ ᱥᱩᱵᱤᱫᱷᱟ ᱛᱟᱦᱮᱸ ᱠᱟᱱᱟ, ᱢᱮᱱ ᱴᱟᱠᱟ ᱦᱚᱸ ᱩᱱᱟᱹᱜ ᱠᱚ, ᱢᱟᱱᱮ ᱥᱚᱨᱠᱟᱨ ᱨᱮ ᱮᱢ ᱠᱮᱜᱼᱟ, ᱢᱟᱱᱮ ᱩᱱᱟᱹᱜ ᱠᱳᱴᱤ ᱴᱟᱠᱟ ᱮᱢ ᱠᱮᱜᱼᱟ᱾ ᱢᱮᱱᱠᱷᱟᱱ ᱟᱵᱚ ᱞᱩᱜᱩᱵᱩᱨᱩᱴᱟ ᱦᱩᱭᱮᱱ, ᱯᱟᱨᱟᱥᱱᱟᱛᱷ ᱢᱟᱨᱟᱝ ᱵᱩᱨᱩ ᱦᱩᱭᱮᱱ, ᱟᱨ ᱟᱵᱚ ᱡᱟᱦᱟᱸ ᱠᱚᱨᱮ ᱜᱮ ᱡᱟᱝ ᱵᱟᱦᱟ ᱵᱚᱱ ᱛᱩᱯᱩᱭᱮᱜᱼᱟ, ᱚᱱᱟ ᱠᱚᱨᱮ ᱚᱱᱟ ᱠᱟᱹᱴᱤᱡ ᱛᱟᱞᱟᱝ ᱜᱚᱲᱚ ᱜᱮ ᱵᱟᱭ ᱮᱢᱟ ᱵᱚᱱ ᱠᱟᱱᱟ᱾ ᱟᱵᱚ ᱵᱷᱟᱨᱚᱛ ᱨᱮᱱ ᱯᱩᱭᱞᱩ ᱢᱟᱹᱱᱢᱤ ᱦᱚᱲ ᱠᱟᱱᱟ ᱵᱚᱱ, ᱢᱮᱱᱠᱷᱟᱱ ᱟᱵᱚ ᱞᱟᱹᱜᱤᱫ ᱥᱩᱵᱤᱫᱷᱟ ᱫᱚ ᱵᱟᱹᱪᱩᱜ᱾ ᱟᱵᱚ ᱢᱟᱹᱞᱤᱠ ᱵᱚᱱ ᱦᱩᱭ ᱠᱟᱱᱟ, ᱢᱮᱱᱠᱷᱟᱱ ᱢᱟᱹᱞᱤᱠ ᱨᱮᱭᱟᱜ ᱥᱩᱵᱤᱫᱷᱟ ᱜᱮ ᱵᱟᱹᱪᱩᱜ᱾ ᱟᱫᱚ ᱱᱚᱣᱟ ᱠᱟᱛᱷᱟ ᱠᱚ ᱩᱭᱦᱟᱹᱨ ᱞᱮᱠᱷᱟᱱ ᱢᱚᱱᱮᱨᱮ ᱟᱹᱰᱤᱜᱟᱱ ᱠᱚᱥᱴᱚ ᱵᱩᱡᱷᱟᱹᱜᱼᱟ᱾ ᱵᱟᱝ ᱫᱚ ᱟᱵᱚ ᱦᱤᱸᱥᱟᱹ ᱥᱩᱭᱟᱹ ᱛᱮᱜᱮ ᱱᱚᱣᱟ ᱡᱤᱱᱤᱥᱴᱟ ᱵᱟᱵᱚᱱ ᱵᱮᱱᱟᱣ ᱫᱟᱲᱮᱭᱟᱜ ᱠᱟᱱᱟ, ᱥᱮ ᱚᱠᱟ ᱥᱮᱫ ᱵᱚᱱ ᱞᱟᱦᱟᱜ ᱠᱟᱱᱟ, ᱥᱮ ᱚᱠᱚᱭ ᱟᱹᱭᱩᱨ ᱛᱮᱵᱚᱱ ᱪᱟᱞᱟᱜ ᱠᱟᱱᱟ, ᱱᱚᱣᱟ ᱠᱚ ᱩᱭᱦᱟᱹᱨ ᱪᱮᱫᱟᱜ ᱵᱟᱭ ᱦᱤᱡᱩᱜ ᱠᱟᱱᱟ? ᱟᱹᱞᱤᱧ ᱦᱚᱸ ᱪᱤᱱᱛᱟ ᱨᱮᱜᱮ ᱢᱮᱱᱟᱜ ᱞᱤᱧᱟ᱾ ᱪᱚᱞᱚ, ᱱᱚᱣᱟ ᱨᱚᱛᱷᱚ ᱡᱟᱛᱨᱟ ᱤᱫᱤ ᱠᱟᱛᱮ ᱵᱟᱨ ᱯᱚᱫ ᱠᱟᱛᱷᱟ ᱦᱩᱭᱮᱱᱟ, ᱟᱨ ᱚᱱᱟ ᱥᱟᱞᱟᱜ ᱛᱮ ᱨᱚᱛᱷᱚ ᱡᱟᱛᱨᱟ ᱨᱮ ᱟᱵᱚ ᱥᱟᱱᱛᱟᱲ ᱦᱚᱲ ᱟᱹᱰᱤᱜᱟᱱ ᱰᱟᱹᱵᱩᱝ ᱰᱮᱱᱥ ᱵᱟ ᱴᱟᱢᱟᱠ ᱛᱩᱢᱫᱟᱜ ᱮᱱᱮᱡ ᱠᱟᱛᱮ ᱟᱹᱰᱤ ᱜᱚᱰᱟ ᱠᱚ ᱮᱱᱮᱡ ᱠᱟᱱ ᱛᱟᱵᱚᱱᱟ᱾ ᱵᱟᱨᱤᱯᱚᱫᱟ ᱨᱮ ᱦᱩᱭᱩᱜ, ᱡᱟᱦᱟᱸ ᱠᱚᱨᱮ ᱜᱮ ᱡᱮᱛᱮ ᱜᱮ ᱥᱛᱷᱟᱱ ᱨᱮ ᱦᱩᱭᱩᱜ ᱠᱟᱱᱟ, ᱵᱷᱟᱲᱟ ᱤᱫᱤᱭᱮᱫ ᱠᱚᱣᱟ ᱠᱚ, ᱪᱟᱞᱟᱜ ᱠᱟᱱᱟ ᱠᱚ᱾ ᱟᱫᱚ ᱟᱹᱞᱤᱧᱟᱜ ᱯᱟᱦᱴᱟ ᱠᱷᱚᱱᱟᱜ ᱱᱤᱱᱟᱹᱜ ᱨᱤᱠᱩᱭᱮᱥᱴ ᱛᱟᱦᱮᱱᱟ, ᱡᱮᱛᱮ ᱜᱮ ᱦᱚᱲ ᱜᱮᱯᱮ ᱪᱟᱞᱟᱜ ᱠᱟᱱ ᱛᱟᱵᱚᱱᱟ, ᱱᱚᱝᱠᱟ ᱮᱱᱮᱡ ᱠᱚᱫᱚ ᱟᱞᱚᱯᱮ ᱪᱟᱞᱟᱜᱼᱟ᱾ ᱪᱮᱫᱟᱜ ᱥᱮ ᱱᱚᱣᱟ ᱫᱚ ᱪᱮᱫ ᱪᱤᱠᱟᱹᱜᱼᱟ, ᱢᱚᱱᱮ ᱠᱚᱨᱚ ᱛᱮᱦᱮᱧ ᱟᱵᱚ ᱮᱱᱮᱡ ᱵᱚᱱ ᱪᱟᱞᱟᱜᱼᱟ, ᱜᱟᱯᱟ ᱫᱤᱱ ᱨᱮ ᱟᱵᱚᱨᱮᱱ ᱜᱤᱫᱽᱨᱟᱹ ᱮᱱᱮᱡ ᱠᱚ ᱪᱟᱞᱟᱜᱼᱟ᱾ ᱚᱱᱠᱟᱛᱮ ᱱᱚᱣᱟ ᱫᱚ ᱠᱚᱱᱴᱤᱱᱤᱭᱩ ᱪᱟᱹᱞᱩ ᱞᱮᱱᱠᱷᱟᱱ ᱟᱫᱚ ᱪᱤᱠᱟᱹᱜᱼᱟ ᱡᱮ ᱟᱵᱚ ᱦᱚᱸ ᱨᱚᱛᱷᱚ ᱡᱟᱛᱨᱟ ᱟᱵᱚᱭᱤᱡ ᱵᱚᱸᱜᱟ ᱠᱟᱱᱟ ᱢᱮᱱᱛᱮ ᱮᱱᱮᱡ ᱥᱮᱨᱮᱧ ᱟᱵᱚ, ᱨᱟᱹᱥᱠᱟᱹᱭᱟᱵᱚᱱ ᱢᱮᱱᱛᱮ, ᱡᱮ ᱵᱷᱚᱲᱮ ᱵᱟᱦᱟ ᱢᱟᱜ ᱢᱚᱬᱮ ᱟᱵᱚ ᱫᱚ ᱮᱱᱮᱡ ᱟᱵᱚᱱ, ᱥᱮᱨᱮᱧ ᱟᱵᱚᱱ, ᱡᱷᱚᱛᱚ ᱦᱚᱲ ᱠᱚ ᱵᱟᱲᱟᱭᱟ ᱟᱵᱚ ᱫᱚᱵᱚᱱ ᱮᱱᱮᱡ ᱥᱮᱨᱮᱧᱟ ᱵᱟᱦᱟ ᱢᱟᱜ ᱢᱚᱬᱮ᱾ ᱠᱤᱱᱛᱩ ᱚᱱᱠᱟᱜᱮ ᱚᱸᱰᱮ ᱦᱚᱸ ᱡᱮᱛᱮ ᱵᱮᱲᱟ ᱵᱚᱱ ᱪᱟᱞᱟᱜᱼᱟ ᱥᱮ ᱮᱱᱮᱡ ᱥᱮᱨᱮᱧ ᱟᱵᱚᱱ, ᱮᱱᱠᱷᱟᱱ ᱫᱚ ᱚᱸᱰᱮ ᱦᱚᱸ ᱱᱚᱝᱠᱟ ᱜᱮ ᱟᱫᱚᱛ ᱞᱟᱜᱟᱣ ᱡᱟᱭᱜᱟ ᱡᱮ ᱩᱱᱠᱩ ᱜᱤᱫᱽᱨᱟᱹ ᱠᱚ ᱧᱮᱞ ᱥᱮᱬᱟ ᱡᱚᱝᱟ ᱠᱚ, ᱵᱟᱝᱟ ᱱᱚᱣᱟ ᱨᱚᱛᱷᱚ ᱡᱟᱛᱨᱟ ᱦᱚᱸ ᱟᱞᱮᱭᱟᱜ ᱠᱟᱱ ᱜᱮᱭᱟ ᱟᱨ ᱟᱞᱮ ᱞᱮ ᱮᱱᱮᱡ ᱥᱮᱨᱮᱧ ᱟᱞᱮ ᱢᱮᱱᱛᱮ, ᱟᱨ ᱞᱮ ᱵᱚᱸᱜᱟ ᱵᱩᱨᱩᱭᱟ ᱢᱮᱱᱛᱮ᱾ ᱟᱫᱚ ᱱᱚᱣᱟ ᱪᱤᱠᱟᱹᱜᱼᱟ ᱮᱱᱮᱡ ᱥᱮᱨᱮᱧ ᱤᱫᱤ ᱠᱟᱛᱮᱫ, ᱛᱚ ᱡᱟᱦᱟᱸ ᱢᱚᱱᱮ ᱠᱚᱨᱚ ᱡᱮᱛᱮ ᱠᱤ ᱟᱵᱚ ᱥᱟᱶᱛᱟ ᱥᱩᱥᱟᱹᱨᱤᱭᱟᱹ ᱢᱮᱱᱟᱜ ᱠᱚᱣᱟ, ᱚᱱᱟ ᱵᱟᱝᱛᱮ ᱟᱵᱚ ᱦᱚᱸᱵᱚᱱ ᱪᱟᱞᱟᱜ ᱠᱟᱱᱟ, ᱚᱱᱟ ᱢᱟᱱᱮ ᱡᱚᱛᱚ ᱦᱚᱲ ᱜᱮ ᱱᱟᱦᱟᱜ ᱵᱚᱱ ᱚᱱᱟ ᱥᱴᱮᱡᱽ ᱛᱮᱵᱚᱱ ᱪᱟᱞᱟᱜ ᱠᱟᱱᱟ ᱱᱟᱦᱟᱜ᱾ ᱟᱫᱚ ᱡᱟᱦᱟᱸᱭ ᱜᱤᱫᱽᱨᱟᱹ ᱜᱮ ᱱᱟᱦᱟᱜ ᱵᱚᱱ ᱢᱟᱱᱟ ᱠᱚᱣᱟ ᱵᱚᱱ, ᱠᱤ ᱡᱟᱦᱟᱸᱭ ᱦᱚᱲ ᱜᱮᱵᱚᱱ ᱵᱩᱡᱷᱟᱹᱣ ᱟᱠᱚᱣᱟ ᱡᱮ ᱵᱟᱠᱷᱟᱱ ᱚᱸᱰᱮ ᱯᱨᱳᱜᱨᱟᱢ, ᱚᱱᱟ ᱨᱚᱛᱷᱚ ᱡᱟᱛᱨᱟ ᱥᱛᱷᱟᱱ ᱨᱮ ᱵᱚᱱ ᱧᱟᱢ ᱠᱮᱫ ᱠᱚᱣᱟ, ᱛᱚ ᱱᱩᱠᱩ ᱱᱤᱱᱟᱹᱜ ᱠᱚ ᱢᱮᱱᱟ ᱠᱚ, ᱢᱮᱛᱟ ᱠᱚᱣᱟ ᱵᱚᱱ ᱡᱮ, "ᱵᱟᱹᱵᱩ, ᱱᱚᱣᱟ ᱢᱟ ᱟᱵᱚᱣᱟᱜ ᱯᱨᱳᱜᱨᱟᱢ ᱢᱟ ᱵᱟᱝ ᱠᱟᱱ ᱫᱚ, ᱟᱯᱮ ᱪᱮᱫᱟᱜ ᱮᱱᱮᱡ ᱯᱮ ᱦᱮᱡ ᱟᱠᱟᱱᱟ?" ᱟᱨ ᱵᱟᱠᱷᱟᱱ ᱡᱟᱦᱟᱸᱭ ᱜᱤᱫᱽᱨᱟᱹ ᱜᱮ ᱱᱟᱦᱟᱜ ᱵᱚᱱ, ᱢᱟᱱᱮ ᱚᱱᱠᱟ ᱵᱚᱱ ᱧᱟᱢ ᱠᱮᱫᱮᱭᱟ ᱵᱚᱱ, ᱟᱵᱚ ᱦᱟᱲᱟᱢ ᱦᱚᱲ ᱤᱫᱤᱭᱮᱱᱟ ᱵᱚᱱ, ᱟᱨ ᱩᱱᱤ ᱱᱟᱦᱟᱜ ᱵᱚᱱ ᱢᱮᱛᱟᱭ ᱠᱟᱱᱟ, "ᱵᱟᱹᱵᱩ, ᱱᱚᱰᱮ ᱢᱟ ᱟᱵᱚᱣᱟᱜ ᱢᱟ ᱢᱟᱱᱮ ᱵᱚᱸᱜᱟ ᱵᱩᱨᱩ ᱵᱟᱝ ᱠᱟᱱᱟ, ᱟᱵᱚᱣᱟᱜ ᱮᱱᱮᱡ ᱥᱮᱨᱮᱧ ᱵᱟᱝ ᱦᱚᱪᱚ ᱟᱹᱱᱤᱡ, ᱱᱚᱰᱮ ᱪᱮᱫᱟᱜ ᱵᱤᱱ ᱦᱮᱡ ᱟᱠᱟᱱᱟ?" ᱟᱫᱚ ᱢᱮᱱᱟ, ᱩᱱᱟᱹᱜ ᱢᱟᱲᱟᱝ ᱠᱷᱚᱱᱟᱜ ᱠᱚ ᱮᱱᱮᱡ ᱟᱹᱜᱩ ᱠᱟᱜᱼᱟ ᱠᱚ, ᱟᱨ ᱵᱟᱝᱠᱷᱟᱱ ᱫᱚᱠᱚ ᱱᱚᱣᱟ ᱠᱚ ᱢᱮᱱᱟ ᱩᱱᱤ ᱡᱮ, ᱩᱱᱟᱹᱜ ᱦᱚᱲ ᱠᱚ ᱦᱤᱡᱩᱜ ᱠᱟᱱᱟ, ᱩᱱᱠᱩ ᱵᱟᱢ ᱢᱟᱱᱟᱭᱮᱫ ᱠᱚᱣᱟ, ᱤᱧ ᱫᱚ ᱪᱮᱫᱟᱜ ᱢᱟᱱᱟᱭ ᱠᱚᱣᱟ? ᱟᱢ ᱵᱟᱝ ᱦᱤᱡᱩᱜ ᱥᱟᱱᱟᱭᱮᱫ ᱢᱮᱭᱟ, ᱵᱟᱝ ᱦᱤᱡᱩᱜᱼᱟ, ᱤᱧᱟᱹᱜ ᱪᱮᱫ ᱪᱟᱞᱟᱜ ᱠᱟᱱᱟ? ᱱᱚᱣᱟ ᱠᱚ ᱢᱮᱱᱟ᱾ ᱟᱨ ᱟᱵᱚ ᱥᱟᱱᱛᱟᱲ ᱨᱮᱱ ᱡᱮᱛᱠᱤ ᱤᱭᱩᱴᱩᱵᱟᱨ ᱢᱮᱱᱟᱜ ᱠᱚᱣᱟ, ᱨᱳᱥᱴᱟᱨ ᱵᱷᱤᱰᱤᱭᱳ ᱠᱚ ᱪᱟᱹᱞᱩᱭᱮᱫ ᱛᱟᱵᱚᱱᱟ᱾ ᱢᱮᱱᱫᱚ ᱟᱨ ᱱᱤᱭᱩᱡᱽ ᱵᱟᱞᱟ ᱠᱚ ᱢᱮᱱᱟᱜ ᱠᱚ ᱛᱟᱵᱚᱱᱟ᱾ ᱱᱚᱰᱮ ᱞᱚᱵᱚ ᱦᱟᱸᱥᱫᱟ ᱡᱮ ᱵᱟᱲᱮ ᱵᱷᱩᱞ ᱠᱟᱛᱮ ᱡᱮ ᱩᱱᱤᱭᱟᱜ ᱚᱲᱟᱜ ᱫᱷᱟᱹᱨᱤᱡ ᱪᱟᱞᱟᱣ ᱠᱟᱛᱮ ᱡᱚᱛᱚ ᱦᱚᱲ ᱠᱩᱞᱤ ᱦᱩᱭᱱᱟ᱾ ᱚᱱᱠᱟ ᱜᱮ ᱡᱩᱫᱤ ᱟᱵᱚ ᱱᱚᱣᱟ ᱨᱚᱛᱷᱚ ᱡᱟᱛᱨᱟ ᱨᱮ ᱡᱟᱦᱟᱸ ᱨᱮᱱ ᱦᱚᱲ ᱜᱮᱠᱚ ᱪᱟᱞᱟᱜ ᱟᱠᱚ, ᱮᱱᱮᱡ ᱟᱠᱚ, ᱚᱸᱰᱮ ᱵᱷᱤᱰᱤᱭᱳ ᱩᱴᱷᱟᱹᱣ ᱢᱟ ᱢᱟᱨᱟᱝ ᱠᱟᱛᱷᱟ ᱠᱟᱱᱟ, ᱚᱱᱟ ᱥᱟᱶᱛᱮ ᱚᱠᱟ ᱨᱮᱱ ᱠᱚ ᱠᱩᱞᱤ ᱠᱟᱛᱮ ᱟᱠᱚ ᱴᱚᱞᱟ ᱫᱷᱟᱹᱨᱤᱡ ᱛᱮ ᱢᱟᱱᱮ ᱪᱟᱞᱟᱣ ᱠᱟᱛᱮ ᱡᱷᱚᱛᱚ ᱦᱚᱲ ᱠᱩᱞᱤ ᱫᱚᱨᱠᱟᱨ᱾ ᱩᱱᱤ ᱢᱟᱹᱡᱷᱤ ᱦᱟᱲᱟᱢ ᱦᱚᱸ ᱠᱩᱞᱤ ᱫᱚᱨᱠᱟᱨ, ᱟᱠᱚᱣᱟᱜ ᱵᱚᱸᱜᱟ ᱵᱩᱨᱩ ᱦᱚᱸ ᱠᱩᱞᱤ ᱫᱚᱨᱠᱟᱨ, ᱪᱮᱫᱟᱜ ᱯᱮ ᱪᱟᱞᱟᱜ ᱠᱟᱱᱟ, ᱪᱮᱫ ᱞᱮᱠᱟ ᱯᱮ ᱪᱟᱞᱟᱜ ᱠᱟᱱᱟ, ᱪᱮᱫ ᱛᱮᱯᱮ ᱪᱟᱞᱟᱣᱮᱱᱟ, ᱟᱨ ᱡᱮ ᱵᱷᱟᱵᱮ ᱛᱮᱦᱮᱧ ᱚᱱᱠᱟ ᱯᱮ ᱪᱟᱞᱟᱣᱮᱱᱟ, ᱟᱨᱚ ᱮᱴᱟᱜ ᱯᱨᱳᱜᱨᱟᱢ ᱠᱚᱨᱮ ᱨᱟᱞᱤ ᱠᱚᱯᱮ ᱪᱟᱞᱟᱜ ᱠᱟᱱᱟ ᱥᱮ ᱵᱟᱝ ᱚᱱᱠᱟ ᱜᱮ᱾ ᱚᱱᱟ ᱥᱟᱞᱟᱜ ᱛᱮ ᱟᱯᱮᱭᱟᱜ ᱵᱚᱸᱜᱟ ᱵᱩᱨᱩ, ᱡᱮᱛᱮ ᱠᱤ ᱟᱵᱚ ᱥᱟᱱᱛᱟᱲᱟᱜ ᱵᱚᱸᱜᱟ ᱵᱩᱨᱩ ᱠᱚ ᱟᱯᱮ ᱥᱟᱹᱦᱤ ᱛᱟᱹᱨᱤᱠᱟ ᱯᱮ ᱠᱚᱨᱟᱣᱮᱫ ᱠᱚ ᱥᱮ ᱵᱟᱝᱟ, ᱡᱮ ᱞᱟᱜᱽᱬᱮ ᱠᱚᱯᱮ ᱮᱱᱮᱡᱟ ᱥᱮ ᱵᱟᱝᱟ, ᱥᱚᱦᱨᱟᱭ ᱟᱯᱮ ᱵᱮᱥ ᱴᱷᱤᱠ ᱯᱮ ᱢᱟᱱᱟᱣᱟ ᱥᱮ ᱵᱟᱝᱟ, ᱢᱟᱜ ᱢᱚᱬᱮ ᱠᱚ ᱵᱮᱥ ᱴᱷᱤᱠ ᱯᱮ ᱵᱚᱸᱜᱟᱜᱼᱟ ᱥᱮ ᱵᱟᱝᱟ, ᱟᱨ ᱮᱴᱟᱜᱟᱜ ᱠᱚ ᱯᱟᱨᱟᱵᱽ ᱠᱚ ᱵᱮᱥ ᱴᱷᱤᱠ ᱯᱮ ᱢᱟᱱᱟᱣᱟ ᱥᱮ ᱵᱟᱝᱟ᱾ ᱡᱮ ᱵᱷᱟᱵᱮ ᱛᱮᱦᱮᱧ ᱚᱸᱰᱮ ᱨᱚᱛᱷᱚ ᱡᱟᱛᱨᱟ ᱪᱟᱞᱟᱣ ᱠᱟᱛᱮ ᱛᱤᱱᱟᱹᱜ ᱨᱟᱹᱥᱠᱟᱹ ᱠᱮᱜᱼᱟ ᱯᱮ, ᱚᱱᱠᱟ ᱜᱮ ᱱᱤᱡᱮ ᱟᱹᱛᱩ ᱨᱮᱯᱮ ᱨᱟᱹᱥᱠᱟᱹᱜᱼᱟ ᱥᱮ ᱵᱟᱝᱟ, ᱚᱱᱟ ᱠᱚᱦᱚᱸ ᱦᱟᱛᱟᱣ ᱫᱚᱨᱠᱟᱨ ᱠᱟᱱᱟ᱾ ᱟᱨ ᱨᱳᱥᱴᱟᱨ ᱠᱚ, ᱨᱳᱥᱴᱟᱨ ᱜᱚᱢᱠᱮ ᱠᱚ ᱵᱟᱹᱦᱤ ᱠᱚᱧ ᱢᱮᱛᱟ ᱠᱚᱣᱟ, ᱢᱟᱱᱮ ᱱᱩᱠᱩ ᱱᱚᱝᱠᱟ ᱚᱲᱮᱡ ᱯᱟᱲᱟ ᱨᱳᱥᱴ ᱠᱚᱯᱮ, ᱡᱮ ᱚᱠᱚᱭ ᱨᱚᱛᱷᱚ ᱡᱟᱛᱨᱟ ᱠᱚ ᱮᱱᱮᱡ ᱠᱚ ᱪᱟᱞᱟᱜᱼᱟ, ᱱᱚᱝᱠᱟ ᱚᱲᱮᱡ ᱯᱟᱲᱟ ᱨᱳᱥᱴ ᱠᱚᱯᱮ, ᱡᱮᱢᱚᱱ ᱚᱸᱰᱮ ᱟᱨ ᱢᱤᱫ ᱫᱤᱱ ᱚᱱᱟ ᱡᱟᱭᱜᱟ ᱜᱮ ᱟᱞᱚᱭ ᱞᱮᱵᱮᱫ ᱢᱟ᱾ ᱢᱮᱱᱟ, ᱩᱱ ᱡᱚᱦᱚᱜ ᱤᱧ ᱪᱟᱞᱟᱣ ᱞᱮᱱᱛᱮ ᱱᱚᱝᱠᱟ ᱠᱚ ᱨᱳᱥᱴ ᱠᱮᱫ, ᱫᱤᱥᱚᱢ ᱥᱟᱢᱟᱝ ᱨᱮ ᱚᱯᱚᱢᱟᱱ ᱩᱛᱟᱹᱨ ᱠᱟᱱᱟ, ᱱᱚᱝᱠᱟᱭ ᱵᱩᱡᱷᱟᱹᱣᱟ ᱱᱤᱡᱮ ᱛᱮ᱾ ᱮᱸᱰᱮᱱᱟᱝ ᱦᱚᱲ ᱟᱹᱠᱤᱞᱚᱜᱼᱟ ᱠᱚ, ᱟᱨ ᱵᱟᱝᱠᱷᱟᱱ ᱫᱚ ᱵᱟᱠᱚ ᱟᱹᱠᱤᱞᱚᱜᱼᱟ ᱠᱚ᱾ ᱟᱫᱚ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ? ᱟᱹᱞᱤᱧ ᱯᱟᱦᱴᱟ ᱠᱷᱚᱱᱟᱜ ᱱᱚᱝᱠᱟ ᱨᱤᱠᱩᱭᱮᱥᱴ ᱛᱟᱦᱮᱱ ᱠᱟᱱᱟ ᱡᱮ ᱡᱟᱦᱟᱸ ᱛᱤᱱᱟᱹᱜ ᱜᱮ ᱪᱟᱞᱟᱣᱮᱱᱟ, ᱚᱱᱟ ᱫᱚ ᱪᱟᱞᱟᱣᱮᱱᱟ᱾ ᱱᱤᱛᱚᱜ ᱡᱮᱢᱛᱤ ᱟᱞᱚ ᱱᱚᱝᱠᱟᱱ ᱥᱤᱥᱴᱮᱢᱮᱴᱤᱠ ᱛᱮ ᱟᱞᱚᱯᱮ ᱪᱟᱞᱟᱜ ᱛᱟᱵᱚᱱᱟ᱾ ᱟᱹᱞᱤᱧ ᱟᱹᱰᱤᱜᱟᱱ ᱞᱤᱧ ᱱᱮᱦᱚᱨᱚᱜ ᱠᱟᱱᱟᱞᱤᱧ, ᱮᱴᱟᱜ ᱦᱚᱲᱟᱜ ᱵᱚᱸᱜᱟ ᱵᱩᱨᱩ ᱴᱷᱮᱱ ᱵᱟᱹᱜᱤ ᱠᱟᱛᱮ ᱱᱤᱡᱮᱨ ᱵᱚᱸᱜᱟ ᱵᱩᱨᱩ ᱜᱮ ᱥᱮᱵᱟ ᱠᱚᱯᱮ, ᱟᱹᱰᱤ ᱵᱷᱟᱹᱜᱤ ᱨᱮ ᱛᱟᱦᱮᱱ ᱦᱩᱭᱩᱜᱼᱟ᱾ ᱪᱮᱫᱟᱜ ᱥᱮ ᱟᱢ ᱮᱴᱟᱜ ᱨᱮᱱ ᱵᱚᱸᱜᱟ ᱵᱩᱨᱩᱢ ᱥᱮᱵᱟᱭᱮᱭᱟ, ᱮᱴᱟᱜᱟᱜ ᱯᱚᱨᱚᱢᱯᱚᱨᱟ ᱢᱟᱱᱟᱣ ᱵᱟᱛᱟᱣ ᱟᱹᱜᱩᱭᱟ, ᱱᱤᱡᱮᱨᱟᱜ ᱡᱮᱢᱚᱱ ᱮᱢ ᱦᱤᱲᱤᱧᱟ᱾ ᱴᱷᱤᱠ ᱱᱤᱛᱚᱜ ᱡᱮ ᱵᱟᱲᱮ ᱦᱟᱥᱟ ᱢᱟᱹᱴᱤ ᱠᱚ ᱯᱩᱞᱤᱥ ᱠᱷᱚᱱ ᱫᱟᱞ ᱠᱚ ᱡᱚᱢᱮᱫ ᱛᱟᱵᱚᱱᱟ ᱵᱚᱱ ᱟᱹᱫᱤᱵᱟᱹᱥᱤ ᱠᱚ, ᱟᱹᱰᱤ ᱵᱚᱱ ᱠᱚᱪᱞᱚᱱ ᱨᱮ ᱢᱮᱱᱟᱜ ᱵᱚᱱᱟ᱾ ᱱᱚᱣᱟ ᱠᱚᱣᱟᱜ ᱠᱟᱨᱚᱱ ᱠᱚᱫᱚ ᱟᱵᱚ ᱠᱚᱜᱮ᱾ ᱪᱮᱫ ᱞᱮᱠᱟᱨᱮ? ᱠᱟᱹᱴᱤᱡ ᱢᱟᱪᱷᱟ ᱛᱮᱞᱤᱧ ᱞᱟᱹᱭ ᱥᱚᱫᱚᱨ ᱠᱟᱜᱼᱟ ᱡᱮ ᱟᱢᱟᱜ ᱥᱚᱝᱵᱤᱫᱷᱟᱱ ᱟᱢᱛᱮ ᱵᱟᱢ ᱵᱟᱛᱟᱣᱟ, ᱮᱴᱟᱜ ᱦᱚᱲᱟᱜ ᱥᱚᱝᱵᱤᱫᱷᱟᱱᱮᱢ ᱯᱟᱸᱡᱟᱭᱟ, ᱮᱱᱠᱷᱟᱱ ᱫᱚ ᱚᱸᱰᱮ ᱫᱚ ᱫᱟᱞ ᱫᱚᱢ ᱡᱚᱢ ᱜᱮᱭᱟ᱾ ᱪᱚᱞᱚ, ᱱᱚᱣᱟ ᱵᱷᱤᱰᱤᱭᱳ ᱱᱤᱱᱟᱹᱜ ᱜᱮ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ? ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱠᱟᱜ ᱛᱟᱹᱞᱤᱧ ᱯᱮ, ᱡᱚᱛᱚ ᱠᱷᱚᱱᱟᱜ ᱡᱚᱛᱚ ᱥᱮᱭᱟᱨ ᱠᱟᱛᱮ ᱥᱟᱵᱥᱠᱨᱟᱭᱤᱵ ᱠᱟᱜ ᱛᱟᱹᱞᱤᱧ ᱯᱮ᱾ ᱟᱨ ᱱᱚᱰᱮ ᱜᱮᱞᱤᱧ ᱛᱷᱩᱠᱟᱹᱢᱟ᱾ ᱢᱟ ᱛᱚᱵᱮ ᱡᱚᱛᱚ ᱦᱚᱲ ᱠᱚᱜᱮ ᱥᱟᱹᱜᱩᱱ ᱡᱚᱦᱟᱨ᱾